ᱡᱟᱦᱟᱸ ᱞᱮᱠᱟᱧ ᱢᱮᱱ ᱥᱚᱫᱚᱨᱮᱜᱼᱟ, ᱟᱨ ᱚᱱᱠᱟᱜᱮ ᱱᱤᱛᱚᱜ ᱯᱟᱨᱥᱮᱛ ᱜᱚᱢᱠᱮ ᱟᱨ ᱥᱩᱛᱨᱮᱛ ᱜᱚᱢᱠᱮ ᱠᱤᱱ ᱞᱟᱹᱭ ᱥᱚᱫᱚᱨ ᱠᱮᱜᱼᱟ, ᱱᱚᱜᱼᱚᱭ ᱱᱚᱣᱟ ᱡᱟᱦᱟᱸ ᱮᱴᱠᱮᱴᱚᱬᱮ ᱢᱮᱱᱟᱜ ᱟᱠᱟᱫᱼᱟ, ᱱᱚᱣᱟ ᱟᱹᱰᱤ ᱢᱟᱨᱟᱝ ᱮᱴᱠᱮᱴᱚᱬᱮ ᱱᱤᱛᱚᱜ ᱵᱮᱱᱟᱣ ᱟᱠᱟᱱᱟ᱾ ᱚᱱᱟ ᱥᱚᱞᱦᱮ ᱞᱟᱹᱜᱤᱫ ᱛᱮ ᱢᱤᱫᱴᱟᱝ ᱠᱟᱹᱢᱤ ᱦᱚᱨᱟ ᱦᱩᱭᱩᱜ ᱞᱟᱹᱠᱛᱤ ᱠᱟᱱᱟ᱾ ᱟᱨ ᱱᱚᱝᱠᱟᱱᱟᱜ ᱜᱮ ᱢᱤᱫᱴᱟᱝ ᱠᱟᱹᱢᱤ ᱦᱚᱨᱟ ᱧᱮᱞ ᱞᱮᱱ ᱛᱟᱦᱮᱸᱫ ᱳᱭᱮᱥᱴ ᱵᱮᱝᱜᱚᱞ ᱯᱚᱱᱚᱛ ᱨᱮ᱾ ᱳᱭᱮᱥᱴ ᱵᱮᱝᱜᱚᱞ ᱯᱚᱱᱚᱛ ᱨᱮ ᱱᱤᱛᱚᱜ ᱡᱟᱦᱟᱸ ᱚ-ᱟᱹᱫᱤᱵᱟᱹᱥᱤ ᱠᱚ ᱯᱷᱮᱠ ST certificate ᱛᱮ ᱟᱠᱚ ᱵᱮᱱᱟᱣᱮᱫᱼᱟ ᱠᱚ, ᱥᱟᱶᱛᱮ ᱪᱟᱹᱠᱨᱤᱭᱮᱫᱼᱟ ᱠᱚ, ᱱᱚᱣᱟ ᱢᱤᱫᱴᱟᱝ ᱮᱴᱠᱮᱴᱚᱬᱮ ᱢᱮᱱᱟᱜ ᱟᱠᱟᱫᱼᱟ᱾ ᱚᱱᱟ ᱥᱚᱞᱦᱮ ᱪᱮᱫ ᱞᱮᱠᱟᱛᱮ ᱦᱩᱭ ᱫᱟᱲᱮᱭᱟᱜᱼᱟ, ᱚᱱᱟ ᱠᱷᱟᱹᱛᱤᱨ ᱛᱮ ᱳᱭᱮᱥᱴ ᱵᱮᱝᱜᱚᱞ ᱨᱮᱱᱟᱜ ᱜᱮ ᱵᱟᱸᱠᱩᱲᱟ ᱦᱚᱱᱚᱛ ᱨᱮᱱᱟᱜ ᱨᱟᱱᱤᱵᱚᱱᱫᱷ ᱦᱟᱭ ᱥᱠᱩᱞ ᱨᱮ ᱢᱤᱫ ᱢᱟᱦᱟ ᱨᱮᱱᱟᱜ ᱢᱤᱫᱴᱟᱝ ᱜᱟᱯᱟᱞᱢᱟᱨᱟᱣ ᱟᱠᱷᱲᱟ ᱫᱚᱦᱚ ᱞᱮᱱ ᱛᱟᱦᱮᱸᱫ᱾ ᱧᱮᱞᱟᱵᱚᱱ ᱱᱚᱣᱟ ᱨᱮᱛᱮᱫ᱾ ᱫᱤᱥᱚᱢ ᱯᱷᱩᱨᱜᱟᱹᱞ ᱠᱟᱛᱮ 20 ᱥᱮᱨᱢᱟ ᱠᱷᱚᱱ ᱦᱚᱸ ᱡᱟᱹᱥᱛᱤ ᱦᱩᱭᱱᱟ, ᱮᱱᱛᱮ ᱨᱮᱦᱚᱸ ᱟᱹᱫᱤᱵᱟᱹᱥᱤ ᱦᱚᱲ ᱠᱚ ᱟᱯᱱᱟᱨᱟᱜ ᱦᱚᱠ ᱚᱫᱷᱤᱠᱟᱨ ᱠᱷᱚᱱ ᱪᱷᱟᱰᱟ ᱨᱮ ᱢᱮᱱᱟᱜ ᱟᱠᱟᱫ ᱠᱚᱣᱟ᱾ ᱟᱨ ᱚᱱᱟ ᱦᱚᱠ ᱚᱫᱷᱤᱠᱟᱨ ᱠᱚ ᱦᱟᱛᱟᱣ ᱞᱟᱹᱜᱤᱫ ᱟᱹᱫᱤᱵᱟᱹᱥᱤ ᱛᱷᱚᱠ ᱨᱤᱱ ᱦᱚᱲ ᱠᱚᱫᱚ ᱟᱠᱚᱣᱟᱜ ᱦᱩᱞᱥᱟᱹᱭ ᱞᱮᱛᱟᱲ ᱜᱮᱠᱚ ᱫᱚᱦᱚ ᱟᱹᱜᱩᱭᱮᱫᱼᱟ᱾ ᱡᱟᱦᱟᱸ ᱞᱮᱠᱟ ᱛᱮᱦᱮᱧ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱱᱟᱜ ᱨᱟᱱᱤᱵᱟᱸᱫᱷ ᱦᱟᱭ ᱥᱠᱩᱞ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱟᱹᱫᱤᱵᱟᱹᱥᱤ ᱮᱠᱚᱛᱟ ᱢᱚᱧᱪ ᱞᱮᱠᱟᱱ ᱟᱨᱦᱚᱸ ᱯᱮᱭᱟ ᱜᱚᱱᱚᱴᱷᱚᱱ ᱢᱮᱥᱟ ᱠᱟᱛᱮ ᱛᱮᱦᱮᱧᱟᱜ ᱱᱚᱣᱟ ᱜᱟᱯᱟᱞᱢᱟᱨᱟᱣ ᱟᱠᱷᱲᱟ ᱠᱚ ᱫᱚᱦᱚ ᱞᱮᱫᱼᱟ᱾ ᱱᱚᱣᱟ ᱫᱚ ᱡᱟᱦᱟᱸ ᱱᱤᱛᱚᱜ ᱟᱵᱚ ᱯᱚᱥᱪᱤᱢ ᱵᱟᱝᱞᱟ ᱨᱮ ᱧᱮᱞᱚᱜᱚᱜ ᱠᱟᱱᱟ ᱡᱮ ᱵᱤᱵᱷᱤᱱᱱᱚ ᱯᱚᱫᱚᱵᱤᱫᱷᱟᱨᱤ ᱠᱚ ᱯᱷᱮᱠ ST certificate ᱦᱟᱛᱟᱣ ᱠᱟᱛᱮ ᱚᱞᱚᱜ ᱯᱟᱲᱦᱟᱜ ᱠᱷᱮᱛᱨᱚ ᱨᱮ ᱫᱟᱣ ᱠᱚ ᱦᱟᱢᱮᱴ ᱮᱫᱟ, ᱪᱟᱹᱠᱨᱤ ᱵᱟᱹᱠᱨᱤ ᱠᱷᱮᱛᱨᱚ ᱨᱮ ᱫᱟᱣ ᱠᱚ ᱦᱟᱢᱮᱴ ᱮᱫᱟ ᱮᱵᱚᱝ ᱟᱵᱚ ᱯᱨᱚᱠᱨᱤᱛᱚ ᱟᱹᱫᱤᱵᱟᱹᱥᱤ ᱜᱤᱫᱽᱨᱟᱹ ᱠᱚ ᱚᱱᱟ ᱠᱚᱨᱮ ᱠᱷᱚᱱ ᱠᱚ ᱵᱚᱧᱪᱤᱛᱚᱜ ᱠᱟᱱᱟ᱾ ᱱᱚᱣᱟ ᱠᱚ ᱵᱤᱥᱚᱭ ᱞᱟᱹᱭ ᱛᱮᱜᱮ ᱛᱮᱦᱮᱧ ᱱᱚᱰᱮ ᱛᱟᱢᱟᱢ ᱨᱟᱡᱽᱱᱳᱭᱛᱤᱠ ᱫᱚᱞ ᱠᱷᱚᱱ ᱯᱨᱚᱛᱤᱱᱤᱫᱷᱤ ᱠᱚ ᱦᱚᱦᱚ ᱦᱩᱭ ᱠᱟᱱ ᱛᱟᱦᱮᱸᱫ ᱮᱵᱚᱝ ᱟᱵᱚᱨᱮᱱ ᱥᱚᱢᱟᱡᱽ ᱨᱮᱱ ᱵᱩᱫᱽᱫᱷᱤᱡᱤᱵᱤ, ᱪᱟᱹᱠᱨᱤᱡᱤᱵᱤ ᱱᱩᱠᱩ ᱠᱚᱦᱚᱸ ᱦᱚᱦᱚ ᱦᱩᱭ ᱠᱟᱱ ᱛᱟᱦᱮᱸᱫ᱾ ᱩᱱᱠᱩ ᱥᱟᱞᱟᱜ ᱱᱚᱜᱼᱚ ᱱᱟ ᱡᱟᱦᱟᱸ ᱩᱫᱽᱵᱩᱫᱽ ᱯᱚᱨᱤᱥᱛᱷᱤᱛᱤ, ᱡᱟᱦᱟᱸ ᱠᱷᱟᱹᱛᱤᱨ ᱛᱮ ᱟᱵᱚᱣᱟᱜ ᱵᱷᱚᱵᱤᱥᱥᱚᱛ ᱯᱨᱚᱡᱚᱱᱢᱚ ᱠᱚ ᱦᱚᱭᱛᱳ ᱴᱷᱤᱠᱟᱹᱱ ᱥᱟᱺᱦᱤᱡ ᱡᱟᱭᱜᱟ ᱨᱮ ᱵᱟᱝᱵᱚᱱ ᱥᱮᱴᱮᱨ ᱫᱟᱲᱮᱭᱟᱠᱚᱣᱟ, ᱡᱩᱫᱤ ᱱᱩᱠᱩ ᱮᱴᱟᱜ ᱮᱴᱟᱜ ᱯᱚᱫᱚᱵᱤᱫᱷᱟᱨᱤ ᱜᱮ ᱱᱚᱣᱟ ᱯᱷᱮᱠ ST certificate ᱦᱟᱛᱟᱣ ᱠᱟᱛᱮ ᱚᱱᱟ ᱠᱚ ᱠᱷᱮᱛᱨᱚ ᱨᱮ ᱩᱱᱠᱩ ᱫᱟᱣ ᱠᱚ ᱦᱟᱛᱟᱣᱟ, ᱛᱟᱦᱞᱮ ᱟᱵᱚᱨᱮᱱ ᱵᱷᱚᱵᱤᱥᱥᱚᱛ ᱯᱨᱚᱡᱚᱱᱢᱚ ᱠᱚᱫᱚ ᱟᱹᱰᱤ ᱢᱟᱨᱟᱛᱛᱚᱠ ᱡᱟᱭᱜᱟ ᱨᱮᱠᱚ ᱯᱳᱸᱣᱪᱷᱟᱜᱼᱟ᱾ ᱱᱚᱣᱟ ᱠᱟᱛᱷᱟ ᱜᱮ ᱱᱩᱠᱩ ᱟᱵᱚᱨᱮᱱ ᱵᱩᱫᱽᱫᱷᱤᱡᱤᱵᱤ ᱠᱚ ᱩᱭᱦᱟᱹᱨ ᱵᱷᱟᱵᱽᱱᱟ ᱦᱚᱪᱚ ᱠᱚ ᱞᱟᱹᱜᱤᱫ ᱛᱮ ᱥᱮ ᱨᱟᱡᱽᱱᱳᱭᱛᱤᱠ ᱯᱨᱚᱛᱤᱱᱤᱫᱷᱤ ᱠᱚᱦᱚᱸ ᱩᱭᱦᱟᱹᱨ ᱵᱷᱟᱵᱽᱱᱟ ᱦᱚᱪᱚ ᱠᱚ ᱞᱟᱹᱜᱤᱫ ᱛᱮ ᱛᱮᱦᱮᱧᱟᱜ ᱜᱟᱞᱢᱟᱨᱟᱣ ᱫᱚᱦᱚ ᱦᱩᱭ ᱞᱮᱱᱟ᱾ ᱡᱟᱦᱟᱸ ᱫᱚ ᱟᱹᱛᱩ ᱴᱚᱴᱷᱟ ᱠᱷᱚᱱ ᱪᱟᱹᱠᱨᱤᱡᱤᱵᱤ ᱠᱷᱚᱱ ᱮᱛᱚᱦᱚᱵ ᱠᱟᱛᱮ ᱢᱟᱪᱮᱫ ᱢᱟᱪᱮᱛᱟᱹᱱᱤ ᱠᱚᱦᱚᱸ ᱱᱚᱣᱟ ᱜᱟᱯᱟᱞᱢᱟᱨᱟᱣ ᱟᱠᱷᱲᱟ ᱨᱮᱠᱚ ᱥᱚᱦᱚᱨ ᱥᱮᱴᱮᱨ ᱛᱟᱦᱮᱸ ᱠᱟᱱᱟ᱾ ᱪᱮᱫᱟᱜ ᱵᱟᱝᱢᱟ ᱱᱤᱭᱟᱹ ᱚᱠᱛᱚ ᱨᱮ ᱯᱚᱥᱪᱤᱢ ᱵᱟᱝᱞᱟ ᱨᱮ ᱟᱹᱰᱤ ᱡᱟᱹᱥᱛᱤ ᱚ-ᱟᱹᱫᱤᱵᱟᱹᱥᱤ ᱦᱚᱲ ᱠᱚ ᱯᱷᱮᱠ ST certificate ᱵᱮᱱᱟᱣ ᱨᱮᱱᱟᱜ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱚᱱᱟ ᱥᱟᱱᱟᱢ ᱵᱮᱟᱭᱤᱱᱤ ᱠᱟᱹᱢᱤ ᱦᱚᱨᱟ ᱠᱚ ᱦᱟᱹᱯᱤᱫ ᱞᱟᱹᱜᱤᱫ ᱜᱮ ᱢᱚᱬᱮ ᱜᱚᱴᱟᱝ ᱜᱚᱱᱚᱴᱷᱚᱱ ᱨᱤᱱ ᱟᱹᱜᱩᱣᱟᱱ ᱠᱚ ᱛᱮᱦᱮᱧ ᱱᱚᱣᱟ ᱡᱚᱢᱮᱞᱟᱭ ᱥᱟᱺᱦᱤᱡ ᱜᱟᱯᱟᱞᱢᱟᱨᱟᱣ ᱫᱚᱠᱚ ᱫᱚᱦᱚ ᱞᱮᱫᱼᱟ᱾ ᱱᱚᱣᱟ ᱨᱟᱱᱤᱵᱟᱸᱫᱷ ᱦᱟᱭ ᱥᱠᱩᱞ ᱨᱮ ᱱᱚᱰᱮ ᱜᱟᱞᱢᱟᱨᱟᱣ ᱥᱟᱯᱲᱟᱣ ᱦᱩᱭ ᱞᱮᱱᱟ᱾ ᱨᱟᱱᱤᱵᱟᱸᱫᱷ ᱵᱞᱚᱠ ᱮᱞᱟᱠᱟ ᱨᱮᱱ ᱟᱵᱚ ᱨᱮᱱ ᱱᱚᱣᱟ ᱮᱞᱟᱠᱟ ᱨᱮᱱ ᱥᱟᱱᱛᱟᱲ ᱥᱮ ᱛᱟᱢᱟᱢ ᱟᱹᱫᱤᱵᱟᱹᱥᱤ ᱪᱟᱹᱠᱨᱤᱡᱤᱵᱤ ᱠᱚ, ᱟᱹᱫᱤᱵᱟᱹᱥᱤ ᱵᱩᱫᱽᱫᱷᱤᱡᱤᱵᱤ ᱠᱚ, ᱥᱟᱶ ᱥᱟᱶᱛᱮ ᱥᱟᱢᱟᱡᱤᱠ ᱥᱚᱝᱜᱚᱴᱷᱚᱱ ᱨᱮᱱ ᱠᱟᱹᱢᱤᱭᱟᱹ ᱠᱚ ᱟᱨ ᱱᱚᱣᱟ ᱫᱟᱨᱵᱟᱨ ᱨᱮᱱ ᱥᱮ ᱨᱟᱱᱤᱵᱟᱸᱫᱷ ᱵᱞᱚᱠ ᱮᱞᱟᱠᱟ ᱨᱮᱱ ᱵᱤᱵᱷᱤᱱᱱᱚ ᱨᱟᱡᱽᱟᱹᱨᱤ ᱜᱩᱴ ᱨᱮᱱ, ᱨᱟᱡᱽᱟᱹᱨᱤ ᱫᱚᱞ ᱨᱮᱱ ᱱᱮᱛᱨᱤᱛᱛᱚ ᱠᱚᱨᱢᱤ ᱠᱚ ᱥᱟᱶ ᱢᱤᱫᱴᱟᱝ ᱡᱟᱹᱫᱩᱨᱟᱱ ᱜᱟᱞᱢᱟᱨᱟᱣ ᱦᱩᱭ ᱞᱮᱱᱟ᱾ ᱡᱟᱹᱫᱩᱨᱟᱱ ᱜᱟᱞᱢᱟᱨᱟᱣ ᱫᱚ ᱱᱚᱣᱟ ᱠᱟᱱᱟ ᱡᱮ ᱱᱤᱭᱟᱹ ᱚᱠᱛᱚ ᱨᱮ ᱛᱤᱸᱜᱩ ᱠᱟᱛᱮ ᱟᱹᱫᱤᱵᱟᱹᱥᱤ ᱠᱚᱣᱟᱜ ᱱᱟᱱᱟ ᱦᱩᱱᱟᱹᱨ ᱥᱚᱢᱚᱥᱥᱟ ᱥᱟᱶ ᱥᱟᱶᱛᱮ ᱡᱟᱦᱟᱸ ᱜᱮ ᱢᱟᱨᱟᱝ ᱧᱚᱜ ᱪᱟᱢᱠᱮ ᱟᱠᱟᱱᱟ, ᱚᱱᱟ ᱫᱚ ᱦᱩᱭᱩᱜ ᱠᱟᱱᱟ ᱟᱵᱚ ᱯᱚᱱᱚᱛ ᱡᱟᱠᱟᱛ ᱱᱩᱱᱟᱹᱜ ᱯᱷᱮᱠ ST ᱦᱩᱭᱩᱜ ᱠᱟᱱ ᱫᱚ, ᱯᱷᱮᱠ ST certificate ᱵᱮᱱᱟᱜ ᱠᱟᱱ ᱫᱚ, ᱟᱨ ᱱᱚᱣᱟ ᱯᱷᱮᱠ ST certificate ᱡᱩᱫᱤ ᱵᱟᱵᱚ ᱨᱚᱫ ᱫᱟᱲᱮᱭᱟᱜᱼᱟ ᱥᱮ ᱵᱟᱵᱚᱱ ᱵᱚᱱᱫᱚ ᱫᱟᱲᱮᱭᱟᱜᱼᱟ, ᱛᱟᱦᱚᱞᱮ ᱫᱟᱨᱟᱭ ᱠᱟᱱ ᱫᱤᱱ ᱨᱮ ᱟᱹᱫᱤᱵᱟᱹᱥᱤ ᱩᱛᱱᱟᱹᱣ ᱥᱮ ᱟᱹᱫᱤᱵᱟᱹᱥᱤ ᱰᱮᱵᱷᱞᱚᱯᱢᱮᱱᱴ ᱫᱚ ᱚᱱᱟ ᱫᱚ ᱪᱟᱵᱟᱜᱼᱟ᱾ ᱱᱚᱝᱠᱟᱱ ᱢᱤᱫᱴᱟᱝ ᱡᱟᱹᱫᱩᱨᱟᱱ ᱜᱟᱞᱢᱟᱨᱟᱣ ᱨᱮ ᱱᱚᱣᱟ ᱮᱞᱟᱠᱟ ᱨᱮᱱ ᱥᱟᱱᱟᱢ ᱵᱩᱫᱽᱫᱷᱤᱡᱤᱵᱤ ᱠᱚ, ᱪᱟᱹᱠᱨᱤᱡᱤᱵᱤ ᱠᱚ, ᱟᱵᱚᱨᱮᱱ ᱨᱟᱡᱽᱟᱹᱨᱤ ᱞᱤᱰᱟᱨ ᱠᱚ ᱱᱚᱰᱮ ᱠᱚ ᱥᱮᱴᱮᱨ ᱠᱚ ᱛᱟᱦᱮᱸ ᱠᱟᱱᱟ᱾ ᱟᱠᱚᱣᱟᱜ ᱜᱩᱨᱩᱛᱛᱚᱯᱩᱨᱱᱚ ᱢᱚᱛᱟᱢᱚᱛ ᱱᱚᱰᱮ ᱠᱚ ᱮᱢ ᱠᱮᱫᱟ᱾ ᱮᱵᱚᱝ ᱱᱚᱣᱟ ᱵᱤᱨᱩᱫᱽ ᱨᱮ ᱰᱟᱦᱟᱨ ᱨᱮᱱᱟᱜ ᱟᱸᱫᱳᱲ ᱞᱟᱹᱭ ᱢᱮ, ᱠᱳᱨᱴ ᱨᱮᱱᱟᱜ ᱟᱸᱫᱳᱲ ᱞᱟᱹᱭ ᱢᱮ, ᱚᱠᱟ ᱞᱮᱠᱟᱛᱮ ᱞᱟᱦᱟ ᱤᱫᱤ ᱦᱩᱭᱩᱜᱼᱟ, ᱱᱚᱣᱟ ᱠᱚ ᱤᱫᱤ ᱠᱟᱛᱮ ᱜᱟᱞᱢᱟᱨᱟᱣ ᱱᱚᱰᱮ ᱛᱟᱦᱮᱸ ᱠᱟᱱᱟ᱾ ᱜᱚᱴᱟ ᱯᱚᱱᱚᱛ ᱨᱮ ᱡᱮᱵᱷᱟᱵᱮ, ᱚᱱᱱᱟᱱᱱᱚ ᱨᱟᱡᱽᱡᱚ, ᱡᱮᱞᱟ ᱨᱮ ᱡᱮᱵᱷᱟᱵᱮ ᱯᱷᱮᱠ ST certificate ᱵᱟᱹᱲᱛᱤ ᱪᱟᱞᱟᱜ ᱠᱟᱱᱟ ᱮᱵᱚᱝ ᱚᱱᱱᱟᱱᱱᱚ ᱴᱟᱭᱴᱮᱞ ᱵᱤᱞᱚᱝ ᱡᱟᱦᱟᱸᱭ ᱫᱚᱠᱚ, ᱩᱱᱠᱩ ᱡᱟᱦᱟᱸ ST ᱨᱮᱠᱚ ᱦᱤᱡᱩᱜ ᱠᱟᱱᱟ, ᱚᱱᱟ ᱠᱷᱩᱵ, ᱢᱟᱱᱮ, ᱚᱱᱟ ᱫᱚ ᱮᱠᱵᱟᱨᱮ ᱮᱰᱢᱤᱱᱤᱥᱴᱨᱮᱴᱤᱵᱷ ᱵᱚᱞᱚ, ᱮᱠᱡᱤᱠᱤᱭᱩᱴᱤᱵᱷ ᱵᱚᱞᱚ, ᱯᱨᱚᱛᱤᱴᱤ ᱡᱩᱰᱤᱥᱤᱭᱟᱞ ᱵᱚᱞᱚ, ᱯᱨᱚᱛᱤᱴᱤ ᱡᱟᱭᱜᱟ ᱨᱮ ᱠᱤᱱᱛᱩ ᱠᱚ ᱵᱚᱞᱚ ᱦᱤᱡᱩᱜ ᱠᱟᱱᱟ᱾ ᱮᱵᱚᱝ ᱱᱚᱣᱟ ᱫᱚ ᱥᱟᱹᱨᱤᱜᱮ ᱟᱵᱚ ᱟᱱᱫᱳᱞᱚᱱ ᱵᱟ ᱢᱤᱫ ᱥᱟᱶᱛᱮ ᱡᱩᱢᱤᱫ ᱠᱟᱛᱮ ᱵᱟᱝᱵᱚᱱ ᱴᱮᱠᱟᱣ ᱫᱟᱨᱟᱢ ᱫᱟᱲᱮᱭᱟᱜ ᱠᱷᱟᱱ, ᱟᱵᱚ ᱵᱟᱝᱵᱚᱱ ᱫᱟᱲᱮᱭᱟᱜᱼᱟ᱾ ᱠᱟᱨᱚᱱ ᱥᱚᱨᱠᱟᱨ ᱱᱚᱣᱟ ᱤᱫᱤ ᱠᱟᱛᱮ ᱠᱳᱱᱳ ᱨᱚᱠᱚᱢ, ᱯᱚᱥᱪᱤᱢᱵᱟᱝᱞᱟ ᱥᱚᱨᱠᱟᱨ ᱱᱚᱣᱟ ᱤᱫᱤ ᱠᱟᱛᱮ ᱠᱳᱱᱳ ᱨᱚᱠᱚᱢ ᱦᱮᱞᱫᱳᱞ ᱵᱟᱹᱱᱩᱜ ᱛᱟᱭᱟ᱾ ᱥᱚᱨᱠᱟᱨᱮᱢ ᱯᱨᱚᱥᱱᱚ ᱞᱮᱠᱷᱟᱱ ᱜᱮ ᱩᱱᱤ ᱰᱟᱭᱨᱮᱠᱴ ᱞᱟᱹᱭ ᱮᱫᱟ ᱡᱮ, ᱱᱤᱭᱟᱹ ᱨᱟᱡᱽᱡᱚ ᱛᱮᱫᱚ ᱱᱚᱣᱟ ᱠᱚᱫᱚ ᱵᱟᱝ ᱪᱟᱞᱟᱜᱼᱟ᱾ ᱚᱛᱷᱚᱪᱚ ᱟᱵᱚ ᱢᱤᱫ ᱥᱟᱶᱛᱮ ᱡᱩᱢᱤᱫ ᱠᱟᱛᱮ ᱮᱠᱢᱟᱛᱨᱚ ᱟᱱᱫᱳᱞᱚᱱ ᱪᱷᱟᱲᱟ ᱟᱵᱚ ᱠᱳᱱᱳ ᱯᱚᱛᱷ ᱵᱟᱹᱱᱩᱜᱼᱟ᱾ ᱱᱤᱛᱚᱜ ᱦᱟᱹᱵᱤᱡ ᱫᱚ ᱛᱤᱱᱟᱹᱜ ᱜᱟᱱ ᱞᱟᱦᱟ ᱟᱠᱟᱱᱟ ᱥᱮ? ᱟᱹᱰᱤᱴᱟ ᱜᱮ ᱞᱟᱦᱟ ᱟᱠᱟᱱᱟ᱾ ᱡᱟᱦᱟᱸ ᱛᱤᱱᱟᱹᱜ ᱟᱞᱮ ᱞᱮ ᱟᱱᱫᱳᱞᱚᱱ ᱮᱫᱟ, ᱡᱚᱛᱚ ᱜᱮᱞᱮ ᱥᱟᱠᱥᱮᱥᱚᱜ ᱠᱟᱱᱟ, ᱠᱤᱱᱛᱩ ᱛᱚᱵᱩও ᱯᱩᱞᱤᱥᱤ ᱵᱟᱫᱷᱟ ᱯᱨᱟᱯᱛᱚ ᱫᱚ ᱢᱮᱱᱟᱜᱼᱟ᱾ ᱮᱵᱚᱝ ᱤᱧ ᱫᱚ ᱢᱤᱫᱴᱟᱝ ᱟᱭᱤᱱ ᱨᱮᱱ ᱪᱷᱟᱛᱨᱚ ᱦᱩᱭ ᱠᱟᱛᱮ ᱤᱧ ᱞᱟᱹᱭᱟ ᱱᱚᱣᱟ ᱜᱮ, ᱡᱮ ᱥᱟᱹᱨᱤᱜᱮ, ᱢᱟᱱᱮ, ᱛᱮᱦᱮᱧ ᱡᱮ ᱟᱹᱫᱤᱵᱟᱹᱥᱤ ᱩᱱᱟᱹᱜ ᱠᱚ ᱞᱟᱦᱟ ᱦᱤᱡᱩᱜ ᱠᱟᱱᱟ, ᱮᱠᱢᱟᱛᱨᱚ ᱱᱚᱣᱟ ᱥᱚᱨᱠᱟᱨᱟᱜ ᱤᱭᱟᱹ ᱛᱮᱯᱮ ᱧᱮᱞᱮᱫ ᱜᱮᱭᱟ ᱡᱮ ᱵᱤᱵᱷᱤᱱᱱᱚ ᱠᱟᱨᱚᱱ ᱛᱮ ᱠᱮᱥ ᱦᱩᱭᱩᱜ ᱠᱟᱱᱟ, ᱚᱠᱚᱭ ᱟᱨᱢᱥ ᱮᱠᱴ ᱠᱚ ᱮᱢᱟ ᱠᱚ ᱠᱟᱱᱟ, ᱚᱠᱚᱭ ᱦᱟᱱᱟ ᱱᱟᱣᱟ ᱠᱮᱥ ᱠᱚ ᱥᱟᱢᱵᱟᱣ ᱟᱠᱚ ᱠᱟᱱᱟ᱾ ᱛᱚ ᱱᱚᱣᱟ ᱠᱷᱩᱵ ᱯᱮᱛᱷᱮᱴᱤᱠ ᱡᱤᱱᱤᱥ, ᱥᱚᱨᱠᱟᱨ ᱡᱩᱫᱤ ᱥᱚᱴᱷᱤᱠ ᱛᱚᱫᱚᱱᱛᱚᱭᱟᱭ, ST ᱡᱟᱛᱮ ᱮᱴᱟᱜ ᱡᱟᱹᱛᱤ ᱨᱮᱱ ᱦᱚᱲ ᱡᱟᱛᱮ ST, ᱱᱚᱣᱟ ᱫᱚ ᱟᱞᱮ ᱫᱚ ᱥᱟᱝᱵᱤᱫᱷᱟᱱᱤᱠ ᱚᱫᱷᱤᱠᱟᱨ ᱠᱟᱱ ᱛᱟᱞᱮᱭᱟ, ᱥᱚᱝᱵᱤᱫᱷᱟᱱ ᱨᱮ ᱱᱚᱣᱟ ᱚᱫᱷᱤᱠᱟᱨ ᱠᱚ ᱮᱢ ᱠᱟᱜ ᱞᱮᱭᱟ, ᱟᱞᱮ ᱪᱮᱫᱟᱜ ᱮᱴᱟᱜ ᱡᱟᱹᱛᱤ ᱦᱚᱲ ᱱᱚᱣᱟ ᱞᱮ ᱮᱢᱟ ᱠᱚᱣᱟ? ᱵᱟᱰᱟᱭ ᱡᱚᱝ ᱠᱟᱛᱷᱟ ᱠᱟᱱᱟ, ᱵᱟᱝᱢᱟ ᱚᱼᱟᱹᱫᱤᱵᱟᱹᱥᱤ ᱦᱚᱲ ᱠᱚ ᱱᱚᱣᱟ ᱵᱮᱟᱭᱤᱱᱤ ᱠᱟᱹᱢᱤ ᱦᱚᱨᱟ ᱩᱥᱟᱹᱨᱟ ᱥᱟᱺᱦᱤᱡ ᱵᱟᱝ ᱠᱚ ᱦᱟᱹᱯᱤᱫ ᱞᱮᱠᱷᱟᱱ, ᱫᱟᱨᱟᱭ ᱠᱟᱱ ᱫᱤᱱ ᱨᱮ SDO ᱠᱷᱚᱱ ᱮᱛᱚᱦᱚᱵ ᱠᱟᱛᱮ BDO ᱥᱮ DM ᱠᱚᱦᱚᱸ ᱜᱚᱱᱚᱴᱷᱚᱱ ᱨᱤᱱ ᱨᱟᱹᱥᱤᱭᱟᱹ ᱠᱚ ᱰᱮᱯᱩᱴᱮᱥᱚᱱ ᱛᱟᱞᱟᱛᱮ ᱵᱮᱣᱨᱟ ᱥᱟᱠᱟᱢ ᱮᱢ ᱨᱮᱱᱟᱜ ᱠᱟᱛᱷᱟ ᱠᱚ ᱞᱟᱹᱭ ᱟᱠᱟᱫᱼᱟ᱾ ᱵᱟᱸᱠᱩᱲᱟ ᱠᱷᱚᱱ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ TV᱾ ᱫᱟᱨᱟᱭ ᱠᱟᱱ 2025 ᱥᱟᱹᱦᱤᱛ ᱨᱮ ᱚᱞᱪᱤᱠᱤ ᱥᱤᱨᱡᱚᱱ ᱨᱮᱱᱟᱜ 100 ᱥᱮᱨᱢᱟ ᱯᱩᱨᱟᱹᱜ ᱠᱟᱱᱟ᱾ 2025 ᱥᱟᱹᱦᱤᱛ ᱵᱷᱤᱛᱤᱨ ᱛᱮ ᱪᱮᱫ ᱞᱮᱠᱟᱛᱮ ᱚᱞᱪᱤᱠᱤ ᱥᱟᱱᱟᱢ ᱦᱚᱲ ᱠᱚ ᱚᱞ ᱯᱟᱲᱦᱟᱣ ᱫᱟᱲᱮᱭᱟᱜᱼᱟ ᱚᱞᱪᱤᱠᱤ ᱛᱮ, ᱚᱱᱟ ᱤᱫᱤ ᱠᱟᱛᱮ ᱠᱩᱨᱩᱢᱩᱴᱩ ᱢᱮᱱᱟᱜ ᱟᱠᱟᱫᱼᱟ᱾ ᱚᱱᱟ ᱠᱷᱟᱹᱛᱤᱨ ᱜᱮ ᱱᱚᱣᱟ ᱢᱤᱫ ᱞᱮᱠᱟᱛᱮ ᱟᱥᱮᱠᱟ ᱥᱟᱱᱟᱢ ᱦᱚᱲ ᱴᱷᱮᱱ, ᱢᱮᱱᱫᱚ ᱟᱹᱛᱩ ᱟᱹᱛᱩ ᱥᱮᱴᱮᱨ ᱠᱟᱛᱮ ᱥᱟᱱᱛᱟᱲᱤ ᱯᱟᱹᱨᱥᱤ ᱟᱨ ᱚᱞᱪᱤᱠᱤ ᱪᱷᱟᱨᱟᱣ ᱯᱟᱥᱱᱟᱣ ᱨᱮ ᱪᱷᱩᱴᱟᱹᱣ ᱢᱮᱱᱟᱜ ᱟᱠᱟᱫᱮᱭᱟ᱾ ᱟᱨ ᱚᱱᱟᱜᱮ ᱟᱥᱮᱠᱟ ᱨᱮᱱ ᱟᱹᱜᱩᱣᱟᱹᱱ ᱠᱚ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱨᱮᱱᱟᱜ ᱜᱚᱦᱲᱟ ᱟᱹᱛᱩ ᱨᱮᱦᱚᱸ ᱠᱚ ᱥᱮᱴᱮᱨ ᱞᱮᱱ ᱛᱟᱦᱮᱸᱫ, ᱜᱚᱦᱟᱞᱟ ᱟᱹᱛᱩ ᱨᱮᱦᱚᱸ ᱠᱚ ᱥᱮᱴᱮᱨ ᱞᱮᱱ ᱛᱟᱦᱮᱸᱫ᱾ ᱟᱨ ᱚᱸᱰᱮ ᱥᱮᱢᱞᱮᱫ ᱨᱮᱱ ᱡᱟᱦᱟᱸ ᱛᱤᱱᱟᱹᱜ ᱟᱹᱜᱩᱣᱟᱹᱱ ᱠᱚᱠᱚ ᱛᱟᱦᱮᱸ ᱠᱟᱱᱟ, ᱜᱟᱹᱠᱷᱩᱲᱤᱭᱟᱹ ᱠᱚᱠᱚ ᱛᱟᱦᱮᱸ ᱠᱟᱱᱟ, ᱥᱟᱱᱟᱢ ᱟᱹᱛᱩ ᱦᱚᱲ ᱠᱚ ᱱᱚᱣᱟ ᱤᱫᱤ ᱠᱟᱛᱮᱱ ᱠᱚ ᱪᱤᱨᱜᱟᱹᱞ ᱞᱮᱫ ᱠᱚᱣᱟ ᱠᱚ, ᱵᱩᱡᱷᱟᱹᱣ ᱟᱠᱚ ᱠᱟᱱᱟ ᱠᱚ᱾ ᱟᱨ ᱡᱟᱦᱟᱸ ᱞᱮᱠᱟ ᱦᱤᱥᱟᱹᱵ ᱛᱮ ᱱᱤᱛᱚᱜ ᱨᱮᱱᱟᱜ ᱚᱠᱛᱚ ᱢᱮᱱᱟᱜ ᱟᱠᱟᱫᱼᱟ ᱟᱨ ᱱᱤᱛᱚᱜ ᱨᱮᱱᱟᱜ ᱞᱟᱹᱠᱛᱤ ᱢᱮᱱᱟᱜ ᱟᱠᱟᱫᱼᱟ, ᱟᱨ ᱢᱤᱫ ᱦᱤᱥᱟᱹᱵ ᱛᱮ ᱥᱟᱱᱟᱢ ᱦᱚᱲᱟᱜ ᱠᱩᱠᱢᱩ ᱵᱚᱱ ᱞᱟᱹᱭ ᱫᱟᱲᱮᱭᱟᱜᱼᱟ, ᱯᱟᱞᱮᱱ ᱜᱩᱨᱩ ᱜᱚᱢᱠᱮᱭᱟᱜ ᱢᱤᱫ ᱞᱮᱠᱟ ᱛᱮᱦᱚᱸ ᱠᱩᱠᱢᱩ ᱛᱟᱦᱮᱸ ᱠᱟᱱ ᱜᱮᱭᱟ ᱢᱮᱱ ᱜᱟᱱᱚᱜᱼᱟ᱾ ᱪᱮᱫᱟᱜ ᱥᱮ 100 ᱥᱮᱨᱢᱟ ᱯᱩᱨᱟᱹᱜ ᱠᱟᱱᱟ, ᱤᱱᱟᱹ ᱠᱷᱟᱱ ᱫᱚ ᱱᱚᱣᱟ ᱠᱷᱚᱱ ᱪᱮᱫ ᱟᱨ ᱢᱟᱲᱟᱝ ᱟᱵᱚ ᱯᱟᱥᱴᱟ ᱥᱮᱱ ᱠᱷᱚᱱ ᱟᱡ ᱥᱟᱨᱦᱟᱣ ᱵᱚᱱ ᱪᱟᱞ ᱫᱟᱲᱮᱭᱟᱭᱟ? ᱟᱡ ᱟᱵᱚ ᱯᱟᱥᱴᱟ ᱥᱮᱱ ᱠᱷᱚᱱ ᱢᱟᱱᱚᱛ ᱮᱢ ᱨᱮᱱᱟᱜ ᱠᱟᱛᱷᱟ ᱦᱩᱭᱩᱜ ᱠᱷᱟᱱ ᱫᱚ, ᱱᱚᱣᱟ ᱢᱟᱱᱚᱛ ᱜᱮ ᱡᱷᱚᱛᱚ ᱠᱷᱚᱱ ᱢᱟᱨᱟᱝ ᱦᱩᱭᱩᱜᱼᱟ, ᱡᱩᱫᱤ ᱥᱟᱱᱟᱢ ᱦᱚᱲ ᱜᱮ ᱚᱞ ᱪᱤᱠᱤ ᱛᱮᱠᱚ ᱚᱞ ᱯᱟᱲᱦᱟᱣ ᱫᱟᱲᱮᱭᱟᱜᱼᱟ᱾ ᱱᱚᱣᱟ ᱠᱩᱨᱩᱢᱩᱴᱩ ᱨᱮ ᱱᱤᱛᱚᱜ ᱟᱥᱮᱠᱟ ᱢᱮᱱᱟᱜ ᱟᱠᱟᱫᱮᱭᱟ, ᱚᱱᱟ ᱠᱷᱟᱹᱛᱤᱨ ᱛᱮ ᱟᱠᱚ ᱯᱟᱴᱷᱮ ᱠᱮᱴᱮᱡ ᱟᱠᱟᱱᱟ ᱠᱚ ᱟᱨ ᱟᱠᱚᱣᱟᱜ ᱠᱩᱨᱩᱢᱩᱴᱩ ᱱᱤᱛᱚᱜ ᱛᱚᱸᱜᱮ ᱠᱚ ᱫᱚᱦᱚ ᱟᱠᱟᱫᱼᱟ᱾ ᱫᱤᱱᱟᱹᱢ ᱜᱮ ᱚᱠᱟ ᱵᱟᱝ ᱚᱠᱟ ᱟᱹᱛᱩ ᱥᱮᱱ ᱠᱟᱛᱮᱱ ᱟᱥᱮᱠᱟ ᱨᱤᱱ ᱡᱟᱦᱟᱸ ᱛᱤᱱᱟᱹᱜ ᱜᱮ ᱢᱮᱱᱟᱜ ᱠᱚᱣᱟ ᱠᱟᱹᱢᱟᱹᱨᱤᱭᱟᱹ, ᱡᱟᱦᱟᱸ ᱛᱤᱱᱟᱹᱜ ᱜᱮ ᱠᱟᱹᱢᱤᱭᱟᱹᱨ ᱠᱚ ᱦᱩᱭᱮᱱ ᱟᱨ ᱵᱟᱝ ᱡᱟᱦᱟᱸ ᱛᱤᱱᱟᱹᱜ ᱜᱮ ᱜᱟᱹᱠᱷᱩᱲᱤᱭᱟᱹ ᱠᱚ ᱦᱩᱭᱮᱱ, ᱥᱟᱱᱟᱢ ᱠᱚᱜᱮ ᱟᱠᱚᱣᱟᱜ ᱠᱩᱨᱩᱢᱩᱴᱩ ᱠᱚ ᱛᱚᱸᱜᱮ ᱫᱚᱦᱚ ᱟᱠᱟᱫᱼᱟ᱾ ᱟᱞᱮ ᱡᱷᱟᱲᱠᱷᱚᱸᱰ ᱮᱥᱮᱠᱟ ᱥᱮᱱ ᱠᱷᱚᱱᱟᱜ ᱟᱹᱛᱩ ᱟᱹᱛᱩ ᱞᱮ ᱫᱟᱬᱟᱱ ᱠᱟᱱᱟ᱾ ᱚᱞ ᱤᱛᱩᱱ ᱟᱥᱲᱟ ᱠᱷᱩᱞᱟᱹᱣ ᱞᱟᱜᱟᱫ ᱛᱮ ᱯᱨᱟᱭ 10-20 ᱟᱹᱛᱩ ᱞᱮ ᱦᱤᱨᱤ ᱠᱮᱜᱼᱟ᱾ ᱱᱤᱭᱟᱹ ᱦᱟᱞᱮ ᱜᱮ ᱞᱮ ᱪᱟᱞᱟᱣᱟ ᱜᱷᱟᱹᱣᱲᱟᱹ ᱟᱹᱛᱩ, ᱡᱟᱦᱟᱸ ᱚᱱᱟ ᱨᱮᱵᱷᱮᱱᱤᱭᱩ ᱵᱷᱤᱞᱮᱡᱽ ᱫᱚᱠᱚ ᱢᱮᱛᱟᱜᱼᱟ ᱜᱚᱦᱞᱟ᱾ ᱚᱸᱰᱮ ᱫᱚ ᱟᱴᱴᱤ ᱴᱚᱞᱟ ᱢᱮᱱᱟᱜᱼᱟ᱾ ᱟᱴᱴᱤ ᱴᱚᱞᱟ ᱨᱮ ᱯᱮᱭᱟ ᱯᱨᱟᱭᱢᱟᱨᱤ ᱥᱠᱩᱞ ᱢᱮᱱᱟᱜᱼᱟ᱾ ᱚᱸᱰᱮ ᱦᱚᱲ ᱠᱚ ᱡᱟᱣᱨᱟ ᱞᱮᱱᱟ᱾ ᱢᱟᱲᱟᱝ ᱛᱮ, ᱡᱚᱛᱚ ᱠᱷᱚᱱᱟᱜ ᱢᱟᱲᱟᱝ ᱛᱮ ᱜᱩᱨᱩ ᱜᱚᱢᱠᱮ ᱢᱩᱴᱷᱟᱹᱱ ᱨᱮ ᱢᱟᱞᱟᱭ ᱞᱮ ᱟᱨᱟᱣ ᱠᱮᱜᱼᱟ᱾ ᱤᱱᱟᱹ ᱛᱟᱭᱚᱢ ᱯᱨᱮᱭᱟᱨ ᱦᱩᱭᱱᱟ, ᱱᱮᱦᱚᱨ ᱦᱩᱭᱱᱟ᱾ ᱱᱮᱦᱚᱨ ᱠᱮᱫ ᱯᱚᱨᱮ ᱜᱟᱯᱟᱞᱢᱟᱨᱟᱣ ᱠᱚᱞᱮ ᱮᱦᱚᱵ ᱠᱮᱜᱼᱟ᱾ ᱱᱚᱣᱟ ᱜᱟᱯᱟᱞᱢᱟᱨᱟᱣ ᱨᱮ ᱡᱷᱟᱲᱠᱷᱚᱸᱰ ᱮᱥᱮᱠᱟ ᱨᱤᱱᱤᱡ ᱯᱨᱮᱥᱤᱰᱮᱱᱴ ᱥᱩᱵᱷᱟᱥ ᱪᱚᱱᱫᱨᱚ ᱢᱟᱱᱰᱤ, ᱥᱚᱦᱮᱫ ᱵᱚᱫᱮᱱ ᱪᱚᱱᱫᱨᱚ ᱦᱟᱸᱥᱫᱟ, ᱥᱚᱦᱮᱫ ᱴᱷᱟᱹᱠᱩᱨ ᱫᱟᱥ ᱢᱩᱨᱢᱩ, ᱥᱚᱦᱮᱫ ᱠᱚᱨᱩᱱᱟ ᱢᱩᱨᱢᱩ, ᱥᱚᱦᱮᱫ ᱢᱟᱱᱤ ᱥᱚᱨᱮᱱ, ᱥᱟᱶᱛᱮ ᱚᱸᱰᱮᱱ ᱟᱹᱛᱩ ᱨᱤᱱᱤᱡ ᱡᱟᱦᱟᱸ ᱠᱚᱲᱟ ᱛᱟᱦᱮᱱᱟᱭ ᱠᱩᱱᱟᱹᱨᱟᱢ ᱦᱟᱸᱥᱫᱟ, ᱩᱱᱤᱭᱟᱜ ᱛᱚᱲᱡᱳᱲ ᱛᱮ ᱱᱚᱣᱟ ᱠᱟᱹᱢᱤ ᱦᱩᱭᱱᱟ᱾ ᱟᱹᱰᱤ ᱵᱮᱥ ᱦᱩᱭᱱᱟ᱾ ᱟᱨ ᱜᱟᱞᱢᱟᱨᱟᱣ ᱨᱮ ᱱᱚᱣᱟ ᱜᱮ ᱜᱚᱴᱟᱭᱮᱱᱟ ᱡᱮ ᱚᱸᱰᱮ ᱟᱥᱲᱟ ᱠᱷᱩᱞᱟᱹᱜᱼᱟ᱾ ᱥᱟᱶᱛᱮ ᱟᱹᱛᱩ ᱥᱟᱹᱭ ᱯᱩᱲᱥᱤ ᱨᱤᱱ ᱦᱚᱲ ᱠᱚᱦᱚᱸ ᱚᱸᱰᱮ ᱠᱚ ᱥᱟᱹᱢᱤᱞᱚᱜᱼᱟ᱾ ᱱᱚᱣᱟ ᱢᱤᱴᱤᱝ ᱵᱮᱥ ᱜᱮ ᱦᱩᱭᱱᱟ, ᱡᱟᱸᱠ ᱡᱚᱢᱚᱠ ᱦᱩᱭᱱᱟ᱾ ᱟᱥᱟᱭᱟᱞᱮ ᱱᱚᱣᱟ ᱞᱮᱠᱟᱜᱮ ᱟᱨᱦᱚᱸ ᱮᱴᱟᱜ ᱟᱹᱛᱩ ᱨᱮ ᱟᱥᱲᱟ ᱵᱚᱱ ᱠᱷᱩᱞᱟᱹᱣᱟ᱾ ᱟᱨ ᱱᱚᱣᱟ 2025 ᱨᱮᱱᱟᱜ ᱢᱤᱥᱚᱱ, ᱚᱞᱪᱤᱠᱤ ᱢᱤᱥᱚᱱ ᱟᱵᱚ ᱵᱚᱱ ᱯᱩᱨᱟᱹᱣ ᱢᱟ, ᱡᱚᱭ ᱦᱩᱭᱩᱜ ᱢᱟ, ᱚᱱᱟ ᱥᱟᱠᱥᱮᱥ ᱦᱩᱭᱩᱜ ᱢᱟ᱾